ᱞᱟᱹᱭ ᱫᱟᱠᱚ ᱱᱚᱣᱟ ᱡᱟᱭᱜᱟ ᱡᱩᱫᱤ ᱵᱟᱢ ᱮᱢᱚᱜ ᱠᱷᱟᱡ, ᱱᱚᱣᱟ ᱡᱟᱭᱜᱟ ᱠᱷᱚᱡ ᱠᱚ ᱞᱟᱜᱟ ᱢᱮᱭᱟ᱾ ᱞᱚᱥᱚ ᱦᱟᱲᱟᱢ, ᱜᱳᱨᱟᱪᱟᱸᱫᱽ ᱟᱨ ᱜᱚᱱᱮᱥ ᱟᱨ ᱢᱩᱫᱤ ᱟᱨ ᱵᱤᱡᱚᱭ ᱥᱚᱨᱮᱱ ᱟᱨ ᱥᱟᱢᱥᱩᱱᱫᱚᱨ, ᱱᱤᱭᱟᱹ ᱠᱚ ᱱᱩᱠᱩ ᱠᱚ ᱫᱷᱚᱢᱠᱟᱣ ᱠᱟᱹᱫᱤᱧᱟ᱾ ᱤᱧ ᱫᱚ ᱧᱩᱛᱩᱢ ᱠᱚ ᱡᱚᱛᱚ ᱦᱚᱲᱟᱜ ᱴᱷᱤᱠ ᱥᱟᱺᱦᱤᱡ ᱵᱟᱹᱧ ᱞᱟᱹᱭ ᱫᱟᱲᱮᱭᱟᱜ ᱠᱟᱱᱟ᱾ ᱵᱚᱦᱚᱜ ᱡᱟᱶᱟᱭ ᱡᱩᱫᱤ ᱵᱟᱢ ᱪᱟᱞᱟᱣ ᱫᱟᱲᱮᱭᱟᱭ ᱠᱷᱟᱱ ᱵᱤᱰᱤᱳ, ᱟᱢ ᱡᱟᱶᱟᱭ ᱠᱚ ᱨᱟᱠᱟᱵ ᱤᱫᱤᱭᱟ ᱦᱮᱡ ᱠᱟᱛᱮ ᱯᱩᱞᱤᱥ᱾ ᱚᱱᱟ ᱫᱚ ᱞᱚᱥᱚ ᱦᱟᱲᱟᱢᱮ ᱞᱟᱹᱭ ᱠᱟᱫᱟ᱾ ᱟᱫᱚ ᱤᱧ ᱫᱚ ᱯᱷᱟᱥᱟᱣ ᱠᱤᱫᱤᱧᱟ᱾ ᱴᱟᱠᱟ ᱯᱚᱭᱥᱟ ᱯᱮ ᱦᱟᱛᱟᱣ ᱠᱮᱫᱟ, ᱦᱟᱛᱟᱣ ᱠᱟᱛᱮ ᱚᱠᱚᱭ ᱜᱟᱹᱰᱤ ᱜᱷᱚᱲᱟ ᱯᱮ ᱠᱤᱨᱤᱧ ᱠᱟᱫᱟ, ᱚᱠᱚᱭ ᱢᱚᱴᱚᱨ ᱥᱟᱭᱠᱮᱞ ᱯᱮ ᱠᱤᱨᱤᱧ ᱠᱟᱫᱟ, ᱦᱮᱸ, ᱤᱧ ᱫᱚ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧᱟᱜ ᱢᱤᱫ ᱢᱟᱨᱟᱝ ᱠᱷᱚᱵᱚᱨ ᱟᱛᱮᱧ ᱥᱮᱴᱮᱨ ᱮᱱᱟ, ᱤᱧ ᱜᱮ ᱥᱚᱨᱮᱱ ᱥᱤᱯᱟᱦᱤ᱾ ᱛᱮᱦᱮᱧ ᱫᱚ ᱢᱤᱫ ᱢᱟᱨᱟᱝ ᱠᱷᱚᱵᱚᱨ, ᱡᱟᱦᱟᱸ ᱫᱚ ᱦᱟᱦᱟᱲᱟ ᱠᱷᱚᱵᱚᱨ, ᱟᱸᱡᱚᱢ ᱠᱟᱛᱮ ᱟᱹᱰᱤ ᱦᱟᱦᱟᱲᱟ ᱜᱮ ᱦᱩᱭ ᱠᱚᱜᱼᱟ᱾ ᱪᱮᱫᱟᱜ ᱥᱮ ᱱᱤᱭᱟᱹ ᱠᱷᱚᱵᱚᱨ ᱫᱚ ᱵᱚᱨᱫᱷᱚᱢᱟᱱ ᱠᱷᱚᱱ ᱨᱟᱠᱟᱵ ᱦᱤᱡᱩᱜ ᱠᱟᱱᱟ, ᱡᱟᱦᱟᱸ ᱫᱚ ᱜᱳᱯᱟᱞ ᱦᱮᱢᱵᱨᱚᱢ ᱚᱲᱟᱜ ᱮᱨᱟ ᱨᱚᱵᱤ ᱦᱮᱢᱵᱨᱚᱢ ᱠᱤᱱ ᱚᱵᱷᱤᱡᱳᱜᱽ ᱠᱤᱱ ᱥᱚᱫᱚᱨ ᱮᱫᱟ, ᱡᱟᱦᱟᱸ ᱫᱚ ᱥᱟᱢᱟᱝ ᱨᱮ ᱦᱤᱡᱩᱜ ᱠᱟᱱᱟ᱾ ᱪᱮᱫ ᱚᱵᱷᱤᱡᱳᱜᱽ? ᱡᱟᱦᱟᱸ ᱫᱚ ᱟᱠᱚᱣᱟᱜ ᱫᱤᱨᱜᱷᱚ ᱫᱤᱱ ᱫᱷᱚᱨᱮ ᱢᱤᱫᱴᱮᱱ ᱫᱚᱠᱷᱚᱞ ᱡᱟᱭᱜᱟ ᱛᱟᱦᱮᱸ ᱠᱟᱱᱟ, ᱨᱚᱵᱤ ᱦᱮᱢᱵᱨᱚᱢ ᱦᱚᱧᱦᱟᱨ ᱛᱮᱫ ᱦᱟᱲᱟᱢᱟᱜ ᱡᱟᱭᱜᱟ ᱠᱟᱱᱟ᱾ ᱟᱨ ᱨᱚᱵᱤ ᱦᱮᱢᱵᱨᱚᱢ ᱱᱚᱰᱮ ᱢᱤᱫᱴᱮᱱ ᱠᱷᱚᱵᱚᱨ ᱮ ᱨᱟᱠᱟᱵ ᱮᱫᱟᱭ, ᱡᱟᱦᱟᱸ ᱫᱚ ᱠᱤᱪᱷᱩ ᱥᱚᱝᱜᱚᱴᱷᱚᱱ ᱨᱮᱱ ᱦᱚᱲ ᱠᱚ ᱱᱚᱰᱮ ᱫᱳᱜ ᱫᱟᱨᱟᱢ ᱞᱟᱹᱜᱤᱫ ᱠᱚ ᱥᱮᱴᱮᱨ ᱮᱱᱟ ᱠᱚ, ᱡᱟᱦᱟᱸ ᱫᱚᱠᱚ ᱢᱮᱛᱟᱜ ᱠᱚ ᱛᱟᱦᱮᱸᱫ ᱠᱚ, ᱱᱤᱭᱟᱹ ᱡᱟᱭᱜᱟ ᱞᱮ ᱩᱫᱽᱫᱷᱟᱨᱟᱢᱟ, ᱥᱮ ᱠᱟᱜᱚᱡᱽ ᱟᱢᱟᱞᱮ, ᱥᱮ ᱫᱚᱞᱤᱞ ᱟᱢᱟᱞᱮ, ᱥᱮ ᱨᱮᱡᱤᱥᱴᱨᱤ ᱟᱢᱟ, ᱡᱟᱭᱦᱳᱠ ᱱᱚᱝᱠᱟ ᱢᱮᱱ ᱠᱟᱛᱮ ᱴᱟᱠᱟ ᱯᱚᱭᱥᱟ ᱞᱮ ᱮᱢᱟᱢᱟ, ᱱᱚᱝᱠᱟ ᱠᱚ ᱢᱮᱱ ᱞᱮᱫᱟ, ᱱᱚᱝᱠᱟ ᱨᱚᱵᱤ ᱦᱮᱢᱵᱨᱚᱢ ᱞᱟᱹᱭ ᱫᱟᱭ᱾ ᱡᱟᱦᱟᱸ ᱠᱟᱛᱷᱟ ᱨᱟᱠᱟᱵ ᱦᱤᱡᱩᱜ ᱠᱟᱱᱟ, ᱱᱚᱣᱟ ᱫᱚ ᱟᱹᱰᱤ ᱦᱟᱦᱟᱲᱟ᱾ ᱪᱮᱫᱟᱜ ᱥᱮ ᱱᱚᱰᱮ ᱚᱵᱷᱤᱡᱳᱜᱽ ᱡᱟᱦᱟᱸ ᱥᱚᱫᱚᱨᱚᱜ ᱠᱟᱱᱟ, ᱱᱩᱠᱩ ᱡᱟᱦᱟᱸᱭ ᱧᱩᱛᱩᱢ ᱠᱚ ᱞᱟᱹᱭ ᱞᱟᱦᱟᱨᱮ ᱤᱧ ᱞᱟᱹᱭᱫᱟ, ᱪᱮᱫᱟᱜ ᱥᱮ ᱱᱩᱠᱩ ᱡᱟᱦᱟᱸᱭ ᱠᱚ ᱞᱟᱹᱭ ᱞᱮᱫᱟ ᱠᱚ, ᱟᱢᱟᱜ ᱡᱟᱭᱜᱟ ᱞᱮ ᱩᱫᱽᱫᱷᱟᱨᱟᱢᱟ, ᱠᱟᱜᱚᱡᱽ ᱟᱢᱟᱞᱮ, ᱠᱚᱞᱚᱢ ᱟᱢᱟᱞᱮ, ᱥᱮ ᱨᱮᱡᱤᱥᱴᱨᱤ ᱟᱢᱟ, ᱱᱩᱠᱩ ᱫᱚ ᱢᱤᱫ ᱥᱩᱥᱩᱨᱤᱭᱟᱹ ᱠᱟᱱᱟ ᱠᱚ᱾ ᱟᱨ ᱱᱩᱠᱩ ᱥᱩᱥᱩᱨᱤᱭᱟᱹ ᱜᱮ ᱥᱤᱵᱚᱨᱤᱭᱟᱹ ᱦᱤᱥᱟᱹᱵ ᱛᱮᱠᱚ ᱞᱮᱠᱷᱟ ᱡᱚᱠᱷᱟᱜ ᱠᱟᱱᱟ ᱨᱚᱵᱤ ᱦᱮᱢᱵᱨᱚᱢ ᱚᱵᱷᱤᱡᱳᱜᱽ ᱞᱮᱠᱟᱛᱮ᱾ ᱪᱮᱫ ᱚᱵᱷᱤᱡᱳᱜᱽ ᱠᱟᱱᱟ? ᱪᱚ ᱱᱤᱛᱚᱝ ᱫᱚ ᱠᱟᱛᱷᱟ ᱞᱮᱠᱟᱛᱮ ᱡᱟᱦᱟᱸᱭ ᱠᱚᱣᱟᱜ ᱧᱩᱛᱩᱢ ᱨᱟᱠᱟᱵ ᱡᱚᱝ, ᱩᱱᱠᱩ ᱵᱚᱱ ᱞᱚᱥᱚ ᱦᱟᱲᱟᱢ, ᱡᱟᱦᱟᱸ ᱫᱚ ᱢᱤᱫᱴᱮᱱ ᱯᱩᱨᱵᱚ ᱵᱚᱨᱫᱷᱚᱢᱟᱱ ᱥᱮ ᱯᱩᱨᱵᱚ ᱡᱮᱞᱟ ᱡᱟᱦᱮᱨ ᱨᱮ ᱢᱤᱫ ᱢᱟᱨᱟᱝ ᱱᱩᱭᱟᱜ ᱧᱩᱛᱩᱢ ᱡᱚᱯᱲᱟᱣ ᱞᱮᱱ ᱛᱟᱭᱟ, ᱱᱚᱝᱠᱟᱱ ᱦᱚᱲᱟᱜ ᱨᱟᱠᱟᱵ ᱦᱤᱡᱩᱜ ᱠᱟᱱᱟ᱾ ᱜᱚᱱᱮᱥ, ᱜᱳᱨᱟᱪᱟᱸᱫᱽ, ᱵᱤᱡᱚᱭ ᱥᱚᱨᱮᱱ, ᱱᱩᱝᱠᱩ ᱱᱚᱰᱮ ᱠᱚ ᱥᱮᱱ ᱞᱮᱱᱟ ᱠᱚ᱾ ᱱᱩᱭ ᱛᱤᱨᱞᱟᱹ ᱡᱟᱦᱟᱸᱭ ᱫᱚᱭ ᱢᱮᱱᱫᱟᱭ ᱥᱮ ᱚᱵᱷᱤᱡᱳᱜᱽ ᱮ ᱥᱚᱫᱚᱨ ᱫᱟᱭ, ᱜᱳᱯᱟᱞ ᱦᱮᱢᱵᱨᱚᱢᱟᱜ ᱚᱲᱟᱜ ᱛᱮᱠᱚ ᱥᱮᱱ ᱞᱮᱱᱟ, ᱡᱟᱦᱟᱸ ᱡᱟᱭᱜᱟ ᱢᱤᱫ ᱥᱟᱭᱤᱰ ᱨᱮ ᱛᱟᱦᱮᱸ ᱠᱟᱱᱟ᱾ ᱚᱱᱟ ᱛᱚᱛᱛᱷᱚ ᱟᱜᱟᱢᱤ ᱫᱤᱱ ᱨᱮ ᱨᱟᱠᱟᱵᱼᱟ᱾ ᱡᱮᱴᱩᱠᱩ ᱥᱟᱢᱟᱝ ᱠᱟᱱᱟ ᱚᱱᱟᱜᱮ ᱥᱚᱫᱚᱨ ᱦᱩᱭᱩᱜ ᱠᱟᱱᱟ᱾ ᱱᱩᱝᱠᱩ ᱠᱚ ᱢᱮᱱ ᱞᱮᱫᱟ ᱠᱚ ᱡᱮ ᱱᱤᱭᱟᱹ ᱡᱟᱭᱜᱟ ᱡᱚᱢᱤ ᱟᱢ ᱞᱮ ᱥᱚᱝ ᱟᱢᱟᱞᱮ ᱥᱮ ᱩᱰᱩᱠ ᱟᱢᱟᱞᱮ ᱥᱮ ᱫᱚᱞᱤᱞ ᱟᱢᱟᱞᱮ, ᱨᱮᱡᱤᱥᱴᱟᱨᱤ ᱟᱢᱟᱞᱮ᱾ ᱟᱨ ᱩᱞᱴᱟᱹ ᱦᱩᱭ ᱠᱟᱱᱟ, ᱱᱩᱠᱩ ᱚᱸᱰᱮ ᱠᱷᱚᱱ ᱚᱱᱟ ᱡᱟᱭᱜᱟ ᱡᱚᱢᱤ ᱠᱟᱛᱮ, ᱨᱚᱯᱷᱟ ᱫᱚᱯᱷᱟ ᱠᱟᱛᱮ ᱱᱩᱠᱩ ᱚᱲᱟᱜ ᱠᱟᱜ ᱱᱮᱭᱟ ᱠᱚ, ᱜᱟᱹᱲᱤ ᱵᱟᱹᱲᱤ ᱠᱟᱜ ᱱᱮᱭᱟ ᱠᱚ, ᱟᱨᱦᱚᱸ ᱚᱱᱟ ᱡᱟᱭᱜᱟ ᱨᱮᱱᱟᱜ ᱜᱟᱹᱲᱤ ᱡᱟᱦᱟᱸ ᱫᱚ ᱛᱟᱦᱮᱸ ᱠᱟᱱᱟ ᱫᱟᱲᱮ ᱠᱚ ᱟᱠᱷᱨᱤᱧ ᱠᱟᱛᱮ ᱱᱤᱡᱮ ᱠᱚ ᱢᱟᱱᱮ ᱠᱚ ᱦᱟᱛᱟᱣ ᱠᱟᱫᱟ ᱠᱚ, ᱱᱚᱝᱠᱟ ᱚᱵᱷᱤᱡᱳᱜᱽ ᱫᱟᱭ ᱨᱚᱵᱤ ᱦᱮᱢᱵᱨᱚᱢ᱾ ᱚᱱᱟ ᱵᱟᱠᱷᱨᱟ ᱛᱮᱜᱮ ᱱᱤᱭᱟᱹ ᱵᱷᱤᱰᱤᱭᱳ ᱫᱚ᱾ ᱟᱨ ᱪᱮᱫ ᱮ ᱢᱮᱱᱫᱟ ᱨᱚᱵᱤ ᱦᱮᱢᱵᱨᱚᱢ, ᱟᱸᱡᱚᱢ ᱟᱵᱚᱱ᱾ ᱱᱤᱭᱟᱹ ᱠᱷᱚᱵᱚᱨ ᱟᱹᱰᱤ ᱦᱟᱦᱟᱲᱟ ᱜᱮ, ᱡᱟᱦᱟᱸᱭ ᱠᱚ ᱥᱚᱝᱜᱚᱴᱷᱚᱱ ᱞᱮᱠᱟᱛᱮ ᱵᱚᱱ ᱞᱟᱹᱭᱚᱜ ᱠᱟᱱᱟ, ᱚᱛᱷᱚᱪᱚ ᱥᱩᱥᱟᱹᱨᱤᱭᱟᱹ ᱵᱚᱱ ᱞᱟᱹᱭᱚᱜ ᱠᱟᱱᱟ, ᱱᱩᱠᱩ ᱜᱮ ᱥᱟᱱᱛᱟᱲ ᱥᱟᱶᱛᱟ ᱨᱮ ᱢᱤᱫ ᱱᱚᱢᱵᱚᱨ ᱥᱤᱵᱚᱨᱤᱭᱟᱹ᱾ ᱱᱩᱭ ᱛᱤᱨᱞᱟᱹᱣᱟᱜ ᱨᱚᱵᱤ ᱦᱮᱢᱵᱨᱚᱢ ᱪᱮᱫ ᱚᱵᱷᱤᱡᱳᱜᱽ ᱮ ᱥᱚᱫᱚᱨ ᱫᱟᱭ, ᱱᱤᱛ ᱫᱚ ᱠᱷᱟᱴᱚ ᱛᱮᱵᱚᱱ ᱟᱸᱡᱚᱢᱟ ᱠᱷᱟᱡ ᱪᱚᱞᱚ᱾ ᱱᱤᱭᱟᱹ ᱤᱫᱤ ᱠᱟᱛᱮ ᱟᱨᱦᱚᱸ ᱚᱲᱮ ᱟᱨᱯᱟᱛ ᱦᱟᱯᱮᱱ ᱫᱤᱱ ᱨᱮ ᱵᱷᱤᱰᱤᱭᱳ ᱥᱮ ᱠᱷᱚᱵᱚᱨ ᱥᱟᱢᱟᱝ ᱨᱮ ᱛᱟᱦᱮᱱᱟ᱾ ᱥᱚᱸᱜᱮ ᱵᱚᱱ ᱛᱟᱦᱮᱱᱟ ᱥᱟᱱᱛᱟᱲᱤ ᱴᱩᱰᱮ ᱥᱟᱶ᱾ ᱪᱚᱞᱚ ᱱᱤᱛ ᱫᱚ ᱪᱮᱫ ᱮ ᱢᱮᱱᱫᱟᱭ ᱨᱚᱵᱤ ᱦᱮᱢᱵᱨᱚᱢ, ᱚᱵᱷᱤᱡᱳᱜᱽ ᱵᱚᱱ ᱱᱤᱛ ᱫᱚᱵᱚᱱ ᱟᱸᱡᱚᱢᱟ ᱠᱷᱟᱡ ᱪᱚᱞᱚ ᱮᱱᱠᱷᱟᱱ᱾ ᱤᱧ ᱫᱚ ᱨᱩᱯᱤ ᱦᱮᱢᱵᱨᱚᱢ ᱤᱧ ᱞᱟᱹᱭᱫᱟ᱾ ᱱᱚᱣᱟ ᱤᱧᱤᱡ ᱡᱟᱶᱟᱭ ᱧᱩᱛᱩᱢ ᱠᱟᱱᱟ ᱜᱳᱯᱟᱞ ᱦᱮᱢᱵᱨᱚᱢ᱾ ᱱᱚᱣᱟ ᱡᱟᱭᱜᱟ ᱟᱹᱰᱤ ᱫᱤᱱ ᱠᱷᱚᱱ ᱤᱧ ᱟᱜᱽᱞᱟ ᱠᱟᱛᱮ ᱤᱧ ᱫᱚᱦᱚ ᱞᱮᱫ ᱛᱟᱦᱮᱸ, ᱦᱚᱧᱦᱟᱨᱤᱧᱟᱜ ᱡᱟᱭᱜᱟ ᱠᱟᱱᱟ᱾ ᱱᱚᱣᱟ ᱡᱟᱭᱜᱟ ᱨᱮ ᱦᱮᱡ ᱠᱟᱛᱮ ᱱᱩᱠᱩ ᱠᱚ ᱫᱚᱢᱮ ᱠᱚ ᱚᱛᱛᱟᱪᱟᱨᱤᱧ ᱠᱟᱱᱟ᱾ ᱞᱟᱹᱭ ᱫᱟᱠᱚ ᱱᱚᱣᱟ ᱡᱟᱭᱜᱟ ᱡᱩᱫᱤ ᱵᱟᱢ ᱮᱢᱚᱜ ᱠᱷᱟᱡ ᱱᱚᱣᱟ ᱡᱟᱭᱜᱟ ᱠᱷᱚᱡ ᱠᱚ ᱞᱟᱜᱟ ᱢᱮᱭᱟ ᱠᱚ᱾ ᱫᱤᱭᱮ ᱚᱱᱟ ᱵᱟᱹᱧ, ᱤᱧ ᱪᱮᱫᱟᱜ ᱠᱚ ᱞᱟᱜᱟᱧᱟ? ᱱᱚᱣᱟ ᱡᱟᱭᱜᱟ ᱛᱚ ᱟᱞᱮᱭᱟᱜ ᱠᱟᱱᱟ, ᱦᱚᱧᱦᱟᱨᱤᱧᱟᱜ ᱠᱟᱱᱟ᱾ ᱱᱚᱣᱟ ᱡᱟᱭᱜᱟ ᱫᱚ ᱤᱧ ᱫᱚ ᱵᱟᱹᱧ ᱟᱲᱟᱜᱟ᱾ ᱟᱫᱚ ᱠᱚ ᱞᱟᱹᱭᱫᱟ, "ᱵᱟᱢ ᱟᱲᱟᱜᱟ, ᱱᱚᱣᱟ ᱡᱚᱛᱚ ᱠᱚ ᱞᱟᱜᱟ ᱪᱟᱵᱟ ᱢᱮᱭᱟ, ᱩᱱᱟᱹᱜ ᱡᱟᱭᱜᱟ ᱛᱟᱠᱚ ᱫᱤᱠᱩᱣᱟᱜ, ᱟᱨ ᱟᱢ ᱱᱚᱰᱮᱢ ᱛᱟᱦᱮᱱᱟ, ᱵᱟᱠᱚ ᱛᱟᱦᱮᱸ ᱦᱚᱪᱚᱣᱟᱢᱟ᱾" ᱛᱟᱦᱞᱮ ᱞᱚᱥᱚ ᱦᱟᱲᱟᱢ, ᱜᱳᱲᱟᱪᱟᱸᱫ ᱟᱨ ᱜᱚᱱᱮᱥ ᱟᱨ ᱢᱩᱫᱤ ᱟᱨ ᱵᱤᱡᱚᱭ ᱥᱚᱨᱮᱱ ᱟᱨ ᱥᱟᱢᱥᱩᱱᱫᱚᱨ, ᱱᱤᱭᱟᱹ ᱠᱚ ᱱᱩᱠᱩ ᱠᱚ ᱫᱷᱚᱢᱠᱟᱣ ᱠᱟᱹᱫᱤᱧᱟ᱾ ᱤᱧ ᱫᱚ ᱧᱩᱛᱩᱢ ᱠᱚ ᱡᱚᱛᱚ ᱦᱚᱲᱟᱜ ᱴᱷᱤᱠ ᱥᱟᱺᱦᱤᱡ ᱵᱟᱹᱧ ᱞᱟᱹᱭ ᱫᱟᱲᱮᱭᱟᱜ ᱠᱟᱱᱟ, ᱵᱚᱦᱚᱜ ᱨᱮ ᱜᱚᱱᱰᱚᱜᱳᱞ ᱦᱩᱭᱩᱜ ᱠᱟᱱ ᱛᱤᱧᱟ᱾ ᱱᱩᱠᱩ ᱦᱮᱡ ᱠᱟᱛᱮ ᱠᱚ ᱞᱟᱹᱭ ᱮᱫᱟ, ᱡᱩᱫᱤ ᱵᱟᱭ, ᱟᱢᱤᱡ ᱡᱟᱶᱟᱭ ᱡᱩᱫᱤ ᱵᱟᱢ ᱪᱟᱞᱟᱣ ᱫᱟᱲᱮᱭᱟᱭ ᱠᱷᱟᱱ ᱵᱤᱰᱤᱳ, ᱟᱢ ᱡᱟᱶᱟᱭ ᱠᱚ ᱨᱟᱠᱟᱵ ᱤᱫᱤᱭᱮᱭᱟ ᱦᱮᱡ ᱠᱟᱛᱮ ᱯᱩᱞᱤᱥ᱾ ᱚᱱᱟ ᱫᱚ ᱞᱚᱥᱚ ᱦᱟᱲᱟᱢᱮ ᱞᱟᱹᱭ ᱠᱟᱫᱟ᱾ ᱟᱫᱚᱧ ᱞᱟᱹᱭᱫᱟ, "ᱦᱮᱸ ᱫᱟᱫᱩ, ᱪᱮᱫᱟᱜ ᱠᱚ ᱤᱫᱤᱭᱮᱭᱟ? ᱟᱹᱞᱤᱧ ᱫᱚ ᱵᱟᱹᱞᱤᱧ ᱠᱩᱢᱵᱽᱲᱩ ᱟᱠᱟᱫᱟ᱾ ᱟᱯᱮ ᱯᱮ ᱞᱟᱹᱭ ᱠᱮᱫᱟ ᱪᱮᱫ ᱡᱷᱚᱛᱚ ᱠᱤᱪᱷᱩ ᱞᱮ ᱟᱹᱫᱟᱹᱭᱟᱢᱟ, ᱫᱟᱨᱮ ᱠᱚ ᱢᱟᱜ ᱟᱠᱟᱫ ᱛᱤᱧᱟ, ᱛᱟᱨ ᱨᱮᱭᱟᱜ ᱠᱚ ᱟᱹᱫᱟᱹᱭᱟᱢᱟ, ᱛᱟᱨᱯᱚᱨᱮ ᱢᱮᱨᱚᱢ ᱠᱚ ᱜᱚᱡ ᱟᱠᱟᱱ ᱛᱤᱧᱟ, ᱥᱩᱠᱨᱤ ᱠᱚ ᱜᱚᱡ ᱟᱠᱟᱱ ᱛᱤᱧᱟ, ᱛᱟᱨ ᱨᱮᱭᱟᱜ ᱠᱚ ᱟᱹᱫᱟᱹᱭᱟᱹᱧᱟ᱾" ᱟᱫᱚ ᱞᱟᱹᱭᱫᱟᱹᱧ, "ᱟᱹᱫᱟᱹᱭᱟᱹᱧ ᱯᱮ, ᱛᱟᱦᱞᱮ ᱵᱷᱟᱜᱮ ᱜᱮᱯᱮ, ᱚᱱᱟ ᱯᱮ ᱦᱮᱡ ᱮᱱᱟ᱾ ᱤᱧ ᱫᱚ ᱠᱤᱱᱛᱩ ᱚᱲᱟᱜ ᱠᱷᱚᱡ ᱫᱚ ᱦᱚᱦᱚ ᱫᱚ ᱵᱟᱹᱧ ᱪᱟᱞᱟᱣ ᱟᱠᱟᱱᱟ᱾" ᱦᱮᱸ, ᱟᱯᱮ ᱤᱪᱪᱷᱟᱹ ᱠᱟᱛᱮ ᱯᱮ ᱦᱮᱡ ᱮᱱᱛᱮ ᱟᱨ ᱯᱮ ᱱᱤᱝᱠᱟᱹ ᱯᱮ ᱤᱧ ᱯᱮ ᱯᱷᱟᱥᱟᱣ ᱠᱤᱫᱤᱧᱟ᱾ ᱴᱟᱠᱟ ᱯᱚᱭᱥᱟ ᱯᱮ ᱦᱟᱛᱟᱣ ᱠᱮᱫᱟ, ᱦᱟᱛᱟᱣ ᱠᱟᱛᱮ ᱚᱠᱚᱭ ᱜᱟᱹᱰᱤ ᱜᱷᱚᱲᱟ ᱯᱮ ᱠᱤᱨᱤᱧ ᱠᱟᱫᱟ, ᱚᱠᱚᱭ ᱢᱚᱴᱚᱨ ᱥᱟᱭᱠᱮᱞ ᱯᱮ ᱠᱤᱨᱤᱧ ᱠᱟᱫᱟ, ᱦᱮᱸ, ᱤᱧ ᱫᱚ ᱪᱮᱫ ᱦᱚᱸ ᱵᱟᱢᱟᱞ ᱫᱚ ᱵᱟᱯᱮ ᱩᱫᱩᱜ ᱫᱟ, ᱫᱚᱞᱤᱞ ᱯᱚᱨᱪᱟ ᱪᱮᱫ ᱦᱚᱸ ᱵᱟᱯᱮ ᱮᱢᱟ ᱫᱤᱧᱟ᱾ ᱛᱟᱨᱯᱚᱨᱮ ᱞᱟᱹᱭ ᱠᱮᱫᱟ ᱯᱮ ᱱᱚᱣᱟ ᱪᱷᱟᱫᱽ ᱫᱚ ᱱᱤᱛᱚᱜ ᱟᱯᱟᱛᱚ ᱛᱟᱦᱮᱱᱟ, ᱛᱟᱨᱯᱚᱨᱮ ᱪᱷᱟᱫᱽ ᱯᱤᱴᱷᱟᱹᱣ ᱠᱟᱛᱮ ᱞᱮ ᱚᱲᱟᱜ ᱟᱢᱟ, ᱟᱢ ᱵᱷᱟᱜᱮ ᱴᱷᱤᱠ ᱢᱚᱡᱽᱵᱩᱛ, ᱚᱠᱚᱭ ᱴᱷᱮᱡ ᱦᱚᱸ ᱨᱟᱜ ᱦᱚᱸ ᱵᱟᱝ ᱦᱩᱭᱩᱜ ᱛᱟᱢᱟ, ᱞᱟᱹᱞᱟᱹᱭ ᱦᱚᱸ ᱵᱟᱝ ᱦᱩᱭᱩᱜ ᱛᱟᱢᱟ᱾ ᱟᱨ ᱟᱢᱤᱡ ᱡᱟᱶᱟᱭᱟᱜ ᱧᱩᱛᱩᱢ ᱛᱮ ᱡᱮ 1 ᱠᱟᱴᱷᱟ ᱡᱟᱭᱜᱟ ᱞᱮ ᱫᱚᱞᱤᱞᱟᱭᱟ᱾ ᱛᱟᱦᱞᱮ ᱱᱚᱣᱟ ᱦᱚᱸ ᱵᱟᱠᱚ ᱮᱢᱟᱫᱤᱧᱟ᱾ ᱤᱧ ᱫᱚ ᱪᱮᱫ ᱦᱚᱸ ᱯᱟᱲᱦᱟᱣ ᱜᱮ ᱵᱟᱹᱧ ᱵᱟᱲᱟᱭᱟ, ᱤᱧ ᱫᱚ ᱢᱩᱠᱩ ᱠᱩᱲᱤ ᱜᱤᱫᱽᱨᱟᱹ ᱠᱟᱹᱱᱟᱹᱧ᱾ ᱦᱮᱸ, ᱤᱧ ᱫᱚ ᱟᱭᱳ ᱵᱟᱵᱟ ᱵᱟᱹᱱᱩᱜ ᱠᱚᱛᱤᱧᱟ, ᱵᱟᱠᱚ ᱯᱟᱲᱦᱟᱣ ᱠᱟᱫᱤᱧᱟ᱾ ᱵᱟᱨ ᱵᱟᱨᱤᱧ ᱢᱮᱛᱟ ᱠᱚ ᱠᱟᱱᱟ, ᱱᱚᱣᱟ ᱫᱚ ᱫᱚᱞᱤᱞ ᱵᱟᱝ ᱠᱟᱱᱟ᱾ ᱢᱤᱛᱟᱹᱧ ᱠᱟᱱᱟ ᱠᱚ, ᱦᱮᱸ ᱠᱟᱱᱟ, ᱟᱢ ᱪᱮᱫ ᱦᱚᱸ ᱵᱟᱢ ᱵᱟᱲᱟᱭᱟ᱾ ᱤᱱᱠᱟᱹ ᱠᱟᱛᱮ ᱠᱚ ᱤᱧ ᱠᱚ ᱮᱲᱮ ᱤᱫᱤ ᱠᱟᱣᱫᱤᱧᱟ᱾ ᱤᱧ ᱫᱚ ᱵᱟᱹᱧ ᱥᱳᱭᱮᱫ ᱛᱟᱦᱮᱸᱫ, ᱡᱳᱨ ᱠᱟᱛᱮ ᱠᱚ ᱢᱤᱛᱟᱹᱧ ᱠᱟᱱᱟ, ᱢᱟᱥᱮ ᱥᱳᱭ ᱢᱮ, ᱯᱟᱲᱦᱟᱣ ᱵᱟᱢ ᱵᱟᱰᱟᱭᱟ, ᱤᱱᱟᱹ ᱠᱚ ᱞᱩᱴᱟᱹᱧ ᱠᱟᱱᱟ᱾ ᱟᱨ ᱦᱚᱸᱜᱼᱚᱭ ᱛᱚ ᱦᱮᱸ ᱱᱤᱝᱠᱟᱹ ᱠᱚ ᱚᱲᱟᱜ ᱦᱚᱴᱚ ᱠᱟᱹᱫᱤᱧᱟ, ᱟᱯᱮ ᱦᱮᱡ ᱠᱟᱛᱮ ᱧᱮᱞ ᱛᱤᱧ ᱯᱮ ᱪᱮᱫ ᱠᱚ ᱫᱚᱞᱤᱞ᱾ ᱚᱲᱟᱜ ᱦᱚᱸ ᱦᱟᱱᱮ ᱵᱟᱛᱷᱨᱩᱢ ᱦᱚᱸ ᱯᱟᱠᱟ ᱛᱟᱦᱮᱸ ᱞᱮᱱ ᱛᱤᱧᱟ, ᱚᱱᱟ ᱦᱚᱸ ᱠᱟᱹᱴᱤᱡ ᱪᱩᱞᱩᱝ ᱫᱮᱭᱟᱞ ᱨᱟᱠᱟᱵ ᱠᱟᱛᱮ ᱠᱟᱸᱪᱟ ᱜᱮᱠᱚ ᱵᱮᱱᱟᱣ ᱦᱚᱴᱚ ᱠᱟᱹᱫᱤᱧᱟ, ᱯᱷᱟᱴᱟᱜ ᱠᱟᱱᱟ᱾ ᱛᱟᱨᱯᱚᱨᱮ ᱨᱟᱪᱟ ᱠᱚᱦᱚᱸ ᱫᱟᱜ ᱡᱚᱢᱟᱜ ᱠᱟᱱ ᱛᱤᱧᱟ, ᱤᱧ ᱫᱚ ᱪᱮᱫ ᱠᱚ ᱪᱤᱠᱟᱹ ᱟᱠᱟᱫ ᱛᱤᱧᱟ, ᱪᱮᱫ ᱦᱚᱸ ᱵᱟᱠᱚ ᱪᱤᱠᱟᱹ ᱟᱠᱟᱫ ᱛᱤᱧᱟ᱾ ᱦᱟᱱᱮ ᱨᱟᱥᱛᱟ ᱨᱮ ᱜᱚᱛᱚ ᱠᱚ ᱜᱟᱲᱟᱣ ᱠᱟᱫᱟ, ᱚᱱᱟ ᱜᱟᱰᱟ ᱦᱚᱸ ᱦᱮᱱᱟᱜ ᱜᱮᱛᱤᱧᱟ᱾ ᱛᱟᱦᱞᱮ ᱤᱧ ᱫᱚ ᱪᱮᱫ ᱠᱚ ᱪᱤᱠᱟᱹ ᱠᱟᱫᱟ? ᱟᱨ ᱡᱷᱚᱛᱚ ᱠᱚ ᱢᱟᱨᱟ ᱦᱟᱛᱟᱣ ᱠᱟᱫᱟ ᱟᱠᱚ᱾ ᱞᱟᱹᱭᱮᱫ ᱠᱷᱟᱡ ᱫᱚ ᱤᱧ ᱠᱚ ᱠᱷᱟᱹᱯᱟᱹᱨᱤᱧ ᱠᱟᱱᱟ, ᱤᱧ ᱠᱚ ᱫᱷᱚᱢᱠᱟᱣ ᱦᱚᱴᱚ ᱠᱟᱹᱧ ᱠᱟᱱᱟ᱾ ᱟᱢ ᱪᱮᱫ ᱦᱚᱸ ᱵᱟᱢ ᱵᱟᱲᱟᱭᱟ, ᱟᱢ ᱪᱮᱫ ᱮᱢ ᱵᱟᱲᱟᱭᱟ? ᱟᱢ ᱱᱤᱭᱟᱹ ᱠᱚ ᱫᱷᱚᱨᱚᱱ ᱨᱮ ᱪᱮᱫ ᱮᱢ ᱵᱟᱰᱟᱭᱟ? ᱦᱮᱸ, ᱯᱟᱲᱦᱟᱣ ᱵᱟᱢ ᱵᱟᱲᱟᱭᱟ? ᱟᱨ ᱱᱚᱣᱟ ᱪᱤᱴᱷᱤ ᱜᱳᱨᱟᱪᱟᱸᱫᱽ ᱞᱟᱹᱭᱫᱟ, ᱱᱚᱣᱟ ᱦᱟᱛᱟᱣ ᱛᱟᱢ ᱟᱢᱟᱜ, ᱱᱚᱣᱟ ᱠᱟᱜᱚᱡᱽ ᱯᱚᱛᱨᱚ ᱠᱚ ᱦᱟᱛᱟᱣ ᱢᱮ, ᱤᱧ ᱫᱚ ᱪᱮᱫ ᱦᱚᱸ ᱵᱟᱹᱧ ᱵᱟᱰᱟᱭᱟ᱾ ᱛᱟᱨᱯᱚᱨᱮ ᱦᱮᱡ ᱠᱟᱛᱮ ᱟᱵᱟᱨ ᱟᱡ ᱛᱮᱜᱮ ᱦᱮᱡ ᱠᱟᱛᱮ ᱠᱟᱜᱚᱡᱽ ᱠᱚ ᱤᱫᱤ ᱠᱮᱫᱟ᱾ ᱤᱫᱤ ᱠᱟᱛᱮ ᱚᱱᱠᱟ ᱴᱟᱠᱟ ᱯᱚᱭᱥᱟ ᱠᱚ ᱢᱟᱨᱟᱣ ᱠᱮᱫᱟ᱾ ᱞᱟᱹᱭᱮᱫ ᱠᱷᱟᱱ ᱫᱚ ᱞᱮᱠᱟᱢᱮᱢ ᱵᱟᱰᱟᱭᱟ, ᱴᱟᱠᱟ ᱞᱮ ᱢᱟᱨᱟᱣ ᱠᱟᱫᱟ᱾ ᱞᱟᱹᱭᱫᱟᱹᱧ, ᱛᱟᱦᱞᱮ ᱤᱧᱟᱹᱜ ᱠᱟᱜᱚᱡᱽ ᱯᱚᱛᱨᱚ ᱠᱚ ᱫᱮᱱ ᱮᱢ ᱠᱟᱹᱛᱤᱧ ᱯᱮ, ᱯᱟᱠᱟ ᱚᱲᱟᱜ ᱠᱚ ᱵᱮᱱᱟᱣ ᱟᱹᱧ ᱯᱮ᱾ ᱦᱮᱸ, ᱪᱮᱫ ᱯᱮ ᱪᱤᱠᱟᱹ ᱠᱟᱫᱟ? ᱵᱟᱨ ᱫᱷᱟᱨᱮ ᱯᱮ ᱫᱮᱭᱟᱞ ᱠᱮᱫᱟ, ᱟᱨ ᱚᱱᱮ ᱞᱚᱥᱚᱫ ᱦᱚᱸ ᱨᱟᱠᱟᱵ ᱠᱟᱱᱟ, ᱫᱟᱜ ᱦᱚᱸ ᱡᱷᱟᱨᱱᱟᱜ ᱠᱟᱱᱟ᱾ ᱛᱟᱦᱞᱮ ᱤᱧᱟᱹᱜ ᱚᱠᱟ ᱴᱷᱮᱡ ᱯᱮ ᱩᱯᱚᱠᱟᱨ ᱠᱮᱫ ᱛᱤᱧᱟᱹ? ᱪᱮᱫ ᱦᱚᱸᱛᱚ ᱵᱟᱯᱮ ᱮᱢ ᱠᱟᱣᱫᱤᱧᱟ᱾ ᱛᱟᱦᱞᱮ ᱵᱟᱛᱷᱨᱩᱢ ᱠᱚᱦᱚᱸ ᱵᱟᱯᱮ ᱮᱢᱟᱫᱤᱧᱟ᱾ ᱴᱤᱯᱠᱚᱞ ᱯᱮ ᱵᱟᱹᱭᱥᱟᱹᱣ ᱠᱮᱫᱟ, ᱵᱟᱨᱥᱤᱧ ᱵᱟᱫᱽ ᱨᱮ ᱠᱷᱟᱨᱟᱯ ᱮᱱ ᱛᱤᱧᱟ᱾ ᱴᱤᱯᱠᱚᱞ ᱫᱚ ᱵᱟᱝ, ᱫᱟᱜ ᱯᱟᱢᱯ ᱯᱮ ᱞᱟᱹᱭ ᱠᱮᱫᱟ ᱵᱟᱹᱭᱥᱟᱹᱣ ᱟᱢᱟᱞᱮ, ᱡᱮᱱᱚ ᱚᱥᱩᱵᱤᱫᱷᱟ ᱟᱞᱚ ᱦᱩᱭᱩᱜ ᱢᱟ, ᱨᱟᱜ ᱵᱟᱲᱟ ᱵᱟᱝ ᱦᱩᱭᱩᱜ ᱛᱟᱞᱮ᱾ ᱦᱮᱸ, ᱞᱚᱥᱚᱫ ᱮᱢ ᱞᱟᱹᱭ ᱠᱮᱫᱟ, ᱱᱤᱭᱟᱹ ᱯᱮ ᱮᱢ ᱠᱟᱣᱫᱤᱧᱟ ᱤᱧ?